ᱡᱮᱞᱮᱠᱟ ᱤᱥᱚᱨ ᱫᱚ ᱢᱚᱥᱮ ᱦᱚᱛᱮ ᱛᱮ ᱤᱥᱨᱟᱭᱮᱞ ᱠᱚ ᱩᱰᱩᱠ ᱟᱹᱜᱩ ᱠᱮᱫ ᱠᱚᱣᱟ ᱢᱤᱥᱚᱨ ᱫᱤᱥᱚᱢ ᱠᱷᱚᱱ, ᱜᱳᱞᱟᱢ ᱠᱷᱚᱱ, ᱛᱮᱦᱮᱧ ᱚᱱᱠᱟ ᱜᱮ ᱟᱵᱚᱣᱟᱜ ᱠᱟᱹᱭ ᱨᱮᱭᱟᱜ ᱜᱳᱞᱟᱢ ᱠᱷᱚᱱ ᱥᱮ ᱠᱟᱹᱭ ᱨᱮᱱᱟᱜ ᱫᱩᱱᱤᱭᱟᱹ ᱠᱷᱚᱱ ᱟᱵᱚ ᱵᱟᱧᱪᱟᱣ ᱵᱚᱱ ᱞᱟᱹᱜᱤᱫ᱾ ᱢᱮᱱᱠᱷᱟᱱ ᱚᱠᱟᱴᱟᱜ ᱫᱚ ᱱᱤᱛᱚᱜ ᱟᱵᱚ ᱥᱟᱵᱟᱛ ᱥᱮ ᱡᱤᱨᱟᱹᱜ ᱢᱟᱦᱟ ᱵᱟᱵᱚᱫ ᱛᱮᱵᱚᱱ ᱜᱟᱞᱢᱟᱨᱟᱣ ᱠᱟᱱ, ᱡᱤᱨᱟᱹᱜ ᱢᱟᱦᱟ ᱫᱚ ᱤᱥᱟᱹᱭ ᱠᱚ ᱞᱟᱹᱜᱤᱫ ᱥᱮ ᱠᱷᱨᱤᱥᱴᱟᱱ ᱠᱚ ᱞᱟᱹᱜᱤᱫ ᱫᱚ ᱵᱟᱭ ᱮᱢ ᱠᱟᱱᱟ᱾ ᱡᱚᱦᱟᱨ ᱜᱮ ᱥᱟᱱᱟᱢ ᱠᱚ, ᱯᱨᱚᱵᱷᱩ ᱡᱤᱥᱩ ᱢᱟᱹᱥᱤ ᱧᱩᱛᱩᱢ ᱛᱮ ᱟᱯᱮ ᱥᱟᱱᱟᱢ ᱧᱮᱧᱮᱞ ᱠᱚ ᱟᱛᱟᱝ ᱫᱟᱨᱟᱢ ᱢᱮᱱᱟᱜᱼᱟ ᱱᱚᱣᱟ ᱡᱤᱥᱩ ᱨᱮ ᱵᱟᱧᱪᱟᱣ ᱭᱩᱴᱩᱵᱽ ᱪᱮᱱᱮᱞ ᱥᱟᱶᱛᱮ ᱱᱚᱣᱟ ᱯᱷᱮᱥᱵᱩᱠ ᱯᱮᱡᱽ ᱨᱮ᱾ ᱟᱨ ᱛᱤᱦᱤᱧ ᱫᱚ ᱟᱵᱚ ᱠᱷᱟᱴᱚ ᱛᱮ ᱪᱮᱫ ᱞᱟᱹᱜᱤᱫ ᱵᱚᱱ ᱪᱟᱞᱟᱜ ᱠᱟᱱᱟ ᱥᱮ ᱵᱚᱱ ᱜᱟᱯᱟᱞ ᱢᱟᱨᱟᱣ, ᱚᱠᱟᱴᱟᱜ ᱫᱚ ᱥᱟᱵᱟᱛ ᱵᱟᱵᱚᱛ ᱨᱮ, ᱚᱠᱟᱴᱟᱜ ᱫᱚ ᱦᱚᱲ ᱛᱮᱵᱚᱱ ᱢᱮᱛᱟᱜ ᱠᱟᱱ ᱡᱤᱨᱟᱹᱜ ᱢᱟᱦᱟ ᱵᱟᱵᱚᱛ ᱨᱮ᱾ ᱛᱤᱦᱤᱧ ᱥᱟᱹᱨᱤᱜᱮ ᱠᱤᱪᱷᱩ ᱫᱤᱱ ᱜᱟᱱ ᱞᱟᱦᱟᱨᱮ ᱢᱤᱫᱴᱮᱡ ᱭᱩᱴᱩᱵᱽ ᱪᱮᱱᱮᱞ ᱨᱮ ᱟᱯᱞᱳᱰ ᱞᱮᱱᱟ, ᱚᱠᱚᱭ ᱫᱚ ᱟᱵᱚ ᱠᱷᱨᱤᱥᱴᱟᱱ ᱵᱚᱭᱦᱟ ᱠᱟᱱᱟᱭ ᱥᱮ ᱤᱥᱟᱹᱭ ᱵᱚᱭᱦᱟ ᱠᱟᱱᱟᱭ, ᱩᱱᱤ ᱟᱭᱟᱜ ᱪᱮᱱᱮᱞ ᱨᱮ ᱟᱯᱞᱳᱰ ᱞᱮᱫᱟ ᱡᱤᱨᱟᱹᱜ ᱢᱟᱦᱟ ᱵᱟᱵᱚᱛ ᱥᱮ ᱥᱟᱵᱟᱛ ᱵᱟᱵᱚᱛ ᱛᱮ᱾ ᱛᱚ ᱤᱧ ᱩᱱᱤᱭᱟᱜ ᱪᱮᱱᱮᱞ ᱨᱮᱱᱟᱜ ᱧᱩᱛᱩᱢ ᱥᱮ ᱩᱱᱤᱭᱟᱜ ᱧᱩᱛᱩᱢ ᱫᱚ ᱵᱟᱹᱧ ᱢᱮᱱᱮᱫ ᱠᱟᱱᱟ, ᱢᱮᱱᱠᱷᱟᱱ ᱚᱠᱟ ᱠᱷᱚᱱᱮ ᱯᱟᱲᱦᱟᱣ ᱨᱟᱠᱟᱵ ᱞᱮᱫᱟ ᱚᱱᱟ ᱛᱷᱚᱲᱟ ᱜᱟᱱᱤᱧ ᱯᱟᱲᱦᱟᱣ ᱟᱸᱡᱚᱢ ᱟᱵᱚᱱᱟ᱾ ᱟᱨ ᱚᱱᱟ ᱫᱚᱵᱚᱱ ᱧᱟᱢᱟ ᱮᱠᱥᱟᱰᱟᱥ 20 ᱨᱮᱭᱟᱜ 8 ᱠᱟᱹᱞᱤ᱾ ᱚᱸᱰᱮ ᱱᱚᱝᱠᱟᱭ ᱢᱮᱱ ᱮᱫᱟ, "ᱡᱤᱨᱟᱹᱜ ᱢᱟᱦᱟ ᱫᱤᱥᱟᱹᱭ ᱢᱮ ᱡᱮᱢᱚᱱ ᱚᱱᱟᱢ ᱥᱚᱱᱚᱛ᱾" ᱱᱚᱸᱰᱮ ᱱᱚᱝᱠᱟᱭ ᱢᱮᱱᱫᱟ, "ᱡᱤᱨᱟᱹᱜ ᱢᱟᱦᱟ ᱫᱤᱥᱟᱹᱭ ᱢᱮ ᱡᱮᱢᱚᱱ ᱚᱱᱟᱢ ᱥᱚᱱᱚᱛ᱾" ᱛᱚ ᱴᱷᱤᱠ ᱚᱸᱰᱮ ᱠᱷᱚᱱ ᱜᱮ ᱱᱩᱭ ᱵᱚᱭᱦᱟ ᱫᱚᱭ ᱢᱮᱱ ᱦᱚᱪᱚ ᱞᱮᱫᱟ ᱡᱮ ᱛᱤᱦᱤᱧ ᱟᱵᱚ ᱛᱤᱱᱟᱹᱜ ᱵᱚᱱ ᱤᱥᱟᱹᱭ ᱠᱟᱱ ᱥᱮ ᱢᱟᱹᱥᱤ ᱨᱮᱱ ᱠᱚ ᱠᱟᱱ ᱵᱚᱱ, ᱟᱵᱚ ᱡᱤᱨᱟᱹᱜ ᱢᱟᱦᱟ ᱪᱟᱞᱟᱜ ᱦᱩᱭᱩᱜ ᱛᱟᱵᱚᱱᱟ ᱥᱮ ᱟᱵᱚ ᱥᱟᱵᱟᱛ ᱫᱤᱥᱟᱹ ᱦᱩᱭᱩᱜ ᱛᱟᱵᱚᱱᱟ ᱢᱮᱱ ᱠᱟᱛᱮ ᱮ ᱢᱮᱱ ᱦᱚᱪᱚ ᱞᱮᱫᱟ᱾ ᱛᱚ ᱢᱟᱲᱟᱝ ᱨᱮ ᱟᱵᱚ ᱵᱚᱱ ᱧᱮᱞᱟ ᱥᱟᱵᱟᱛ ᱨᱮᱱᱟᱜ ᱢᱟᱱᱮ ᱫᱚ ᱪᱮᱫ ᱠᱟᱱᱟ ᱟᱨ ᱚᱠᱟ ᱠᱷᱚᱱ ᱦᱮᱡ ᱠᱟᱱᱟ᱾ ᱟᱵᱚ ᱵᱚᱱ ᱧᱮᱞ ᱞᱮᱠᱷᱟᱡ ᱥᱟᱵᱟᱛ ᱨᱮᱱᱟᱜ ᱢᱟᱱᱮ ᱫᱚ ᱦᱩᱭᱩᱜ ᱠᱟᱱᱟ ᱨᱮᱥᱴ, ᱟᱨ ᱚᱱᱟ ᱫᱚ ᱦᱤᱵᱨᱩ ᱠᱚ ᱢᱮᱛᱟᱜ ᱠᱟᱱ, ᱦᱤᱵᱨᱩ ᱵᱷᱟᱥᱟ ᱠᱷᱚᱱ ᱩᱰᱩᱠ ᱦᱮᱡ ᱟᱠᱟᱱᱟ᱾ ᱚᱠᱟᱴᱟᱜ ᱫᱚ ᱥᱟᱵᱟᱛ ᱢᱮᱱᱛᱮ ᱠᱚ ᱢᱮᱱᱮᱫ ᱠᱟᱱ, ᱱᱚᱣᱟ ᱫᱚ ᱦᱤᱵᱨᱩ ᱣᱟᱨᱰ ᱠᱟᱱᱟ, ᱟᱨ ᱚᱸᱰᱮ ᱠᱷᱚᱱ ᱚᱱᱟ ᱨᱮᱱᱟᱜ ᱢᱟᱱᱮ ᱫᱚ ᱦᱩᱭᱩᱜ ᱠᱟᱱᱟ ᱨᱮᱥᱴ, ᱚᱠᱟ ᱫᱚᱠᱚ ᱢᱮᱛᱟᱜ ᱠᱟᱱ ᱤᱝᱞᱤᱥ ᱛᱮ, ᱢᱮᱱᱠᱷᱟᱱ ᱟᱵᱚ ᱦᱚᱲ ᱛᱮ ᱥᱮ ᱟᱵᱚ ᱥᱟᱱᱛᱟᱲ ᱛᱮᱫᱚ ᱚᱱᱟ ᱫᱚ ᱡᱤᱨᱟᱹᱜ ᱢᱮᱱ ᱠᱟᱛᱮ ᱵᱚᱱ ᱢᱮᱱᱟ᱾ ᱛᱚ ᱚᱱᱟ ᱤᱭᱟᱹ ᱛᱮᱜᱮ ᱡᱤᱨᱟᱹᱜ ᱢᱟᱦᱟ ᱢᱮᱱ ᱠᱟᱛᱮ ᱫᱚ ᱢᱮᱱᱚᱜᱚᱜ ᱠᱟᱱᱟ᱾ ᱱᱤᱛᱚᱜ ᱟᱵᱚ ᱵᱚᱱ ᱧᱮᱞᱟ ᱚᱱᱟ ᱫᱚ ᱚᱠᱚᱭ ᱞᱟᱹᱜᱤᱫ ᱮᱢ ᱦᱚᱪᱚ ᱠᱟᱱᱟ, ᱪᱮᱫ ᱠᱷᱨᱤᱥᱴᱟᱱ ᱥᱮ ᱟᱵᱚ ᱤᱥᱟᱹᱭ ᱠᱚ ᱞᱟᱹᱜᱤᱫ ᱮᱢ ᱦᱚᱪᱚ ᱠᱟᱱᱟ ᱥᱮ ᱚᱠᱚᱭ ᱞᱟᱹᱜᱤᱫ ᱮᱢ ᱦᱚᱪᱚ ᱠᱟᱱᱟ, ᱚᱱᱟ ᱵᱟᱵᱚᱛ ᱨᱮ ᱟᱵᱚ ᱫᱮᱞᱟ ᱵᱚᱱ ᱧᱮᱞᱟ᱾ ᱟᱨ ᱚᱱᱟ ᱫᱚ ᱟᱵᱚ ᱵᱚᱱ ᱧᱟᱢ ᱫᱟᱲᱮᱭᱟᱜᱼᱟ ᱮᱠᱥᱚᱰᱟᱥ 31 ᱨᱮᱭᱟᱜ 12 ᱟᱨ 13 ᱠᱟᱹᱞᱤ᱾ ᱟᱨ ᱱᱚᱣᱟ ᱠᱟᱹᱞᱤ ᱨᱮᱫᱚ ᱤᱥᱥᱚᱨ ᱴᱷᱮᱱ ᱠᱷᱚᱱ ᱢᱚᱥᱮᱭ ᱢᱮᱱ ᱦᱚᱪᱚ ᱠᱟᱱᱟ᱾ ᱛᱚ ᱫᱮᱞᱟ ᱚᱱᱟ ᱵᱚᱱ ᱯᱟᱲᱦᱟᱣ ᱞᱟᱹᱜᱤᱫ ᱥᱮ ᱫᱮᱞᱟ ᱤᱧ ᱯᱟᱲᱦᱟᱣ ᱟᱸᱡᱚᱢ ᱟᱵᱚᱱᱟ, ᱟᱸᱡᱚᱢ ᱛᱟᱵᱚᱱ ᱯᱮ᱾ ᱱᱚᱸᱰᱮ ᱫᱚ ᱱᱚᱝᱠᱟ ᱚᱞ ᱠᱟᱱᱟ, "ᱟᱨ ᱯᱨᱚᱵᱷᱩ ᱫᱚ ᱢᱚᱥᱮᱭᱮ ᱢᱮᱛᱟ ᱫᱮᱭᱟ, ᱤᱥᱨᱟᱭᱮᱞ ᱦᱚᱯᱚᱱ ᱠᱚ ᱢᱮᱛᱟ ᱠᱚᱢ, ᱤᱧᱟᱜ ᱡᱤᱨᱟᱹᱜ ᱢᱟᱦᱟ ᱠᱚᱯᱮ ᱫᱚᱦᱚᱭ ᱜᱮᱭᱟ, ᱮᱱᱛᱮ ᱚᱱᱟ ᱫᱚ ᱤᱧ ᱟᱨ ᱟᱯᱮ ᱛᱟᱞᱟᱨᱮ ᱪᱤᱱᱦᱟᱹ ᱠᱟᱱᱟ ᱟᱯᱮ ᱯᱤᱲᱦᱤ ᱪᱮᱛᱟᱱ ᱯᱤᱲᱦᱤ ᱜᱮ, ᱡᱮᱢᱚᱱ ᱯᱮ ᱵᱟᱰᱟᱭ ᱤᱧ ᱜᱮ ᱯᱨᱚᱵᱷᱩ ᱟᱯᱮᱧ ᱥᱚᱱᱚᱛᱮᱫ ᱯᱮ ᱠᱟᱹᱱᱤᱡ ᱫᱚ᱾" ᱛᱚ ᱱᱚᱸᱰᱮ ᱯᱩᱥᱴᱟᱹᱣ ᱛᱮᱵᱚᱱ ᱟᱸᱡᱚᱢ ᱠᱮᱫᱟ ᱥᱮᱵᱚᱱ ᱧᱮᱞ ᱠᱮᱫᱟ, ᱱᱚᱸᱰᱮ ᱫᱚ ᱤᱥᱥᱚᱨ ᱴᱷᱮᱱ ᱠᱷᱚᱱ ᱢᱚᱥᱮᱭᱮ ᱢᱮᱱ ᱦᱚᱪᱚᱜ ᱠᱟᱱᱟ ᱡᱮ ᱤᱥᱨᱟᱭᱮᱞ ᱠᱚ ᱱᱚᱣᱟ ᱠᱟᱛᱷᱟ ᱢᱮᱛᱟ ᱠᱚᱢ᱾ ᱱᱚᱣᱟ ᱫᱚ ᱯᱩᱥᱴᱟᱹᱣ ᱛᱮ ᱤᱥᱨᱟᱭᱮᱞ ᱠᱚ ᱞᱟᱹᱜᱤᱫ ᱤᱥᱚᱨᱟᱜ ᱠᱟᱛᱷᱟ ᱠᱟᱱᱟ, ᱡᱟᱛᱮ ᱤᱥᱨᱟᱭᱮᱞ ᱠᱚ ᱚᱱᱟ ᱡᱤᱨᱟᱹᱜ ᱢᱟᱦᱟ ᱠᱚ ᱢᱟᱱᱟᱣ᱾ ᱟᱨ ᱱᱚᱰᱮ ᱵᱚᱱ ᱯᱟᱲᱦᱟᱣ ᱠᱮᱫᱟ ᱡᱮ ᱚᱱᱟ ᱫᱚ ᱢᱤᱫᱴᱮᱡ ᱪᱤᱱᱦᱟᱹ ᱠᱟᱱᱟ, ᱚᱠᱟᱴᱟᱜ ᱫᱚ ᱤᱥᱚᱨ ᱟᱨ ᱤᱥᱨᱟᱭᱮᱞ ᱛᱟᱞᱟ ᱨᱮᱱᱟᱜ ᱪᱤᱱᱦᱟᱹ᱾ ᱚᱠᱟᱴᱟᱜ ᱫᱚ ᱥᱟᱵᱟᱛ ᱮ ᱮᱢᱟᱜ ᱠᱚ ᱛᱟᱦᱮᱸᱫ ᱥᱮ ᱚᱠᱟᱴᱟᱜ ᱫᱚ ᱡᱤᱨᱟᱹᱜ ᱢᱟᱦᱟ ᱮᱢᱟᱜ ᱠᱚ ᱛᱟᱦᱮᱸᱫ, ᱱᱚᱣᱟ ᱫᱚ ᱤᱥᱚᱨ ᱟᱨ ᱤᱥᱨᱟᱭᱮᱞ ᱠᱚ ᱛᱟᱞᱟ ᱨᱮᱱᱟᱜ ᱢᱤᱫᱴᱮᱡ ᱪᱤᱱᱦᱟᱹ ᱠᱟᱱᱟ ᱢᱮᱱ ᱠᱟᱛᱮ ᱱᱚᱰᱮ ᱵᱚᱱ ᱧᱮᱞ ᱠᱮᱫᱟ᱾ ᱟᱨᱦᱚᱸ ᱱᱤᱭᱟᱹ ᱨᱮᱱᱟᱜ ᱜᱮ 16 ᱟᱨ 17 ᱠᱟᱹᱞᱤ ᱵᱚᱱ ᱧᱮᱞᱟ᱾ ᱱᱚᱰᱮ ᱱᱚᱝᱠᱟᱭ ᱢᱮᱱᱫᱟ, ᱚᱱᱟᱛᱮ ᱤᱥᱨᱟᱭᱮᱞ ᱦᱚᱯᱚᱱ ᱠᱚᱫᱚ ᱡᱤᱨᱟᱹᱜ ᱢᱟᱦᱟ ᱠᱚ ᱫᱚᱦᱚᱭ ᱢᱟ, ᱯᱤᱲᱦᱤ ᱪᱮᱛᱟᱱ ᱯᱤᱲᱦᱤ ᱡᱤᱨᱟᱹᱜ ᱢᱟᱦᱟ ᱠᱚ ᱢᱟᱱᱟᱣ ᱢᱟ, ᱢᱤᱫᱴᱮᱱ ᱡᱟᱭᱡᱩᱜᱽ ᱵᱚᱱᱫᱚᱵᱚᱥ ᱢᱮᱱ ᱠᱟᱛᱮ ᱤᱧ ᱟᱨ ᱤᱥᱨᱟᱭᱮᱞ ᱦᱚᱯᱚᱱ ᱠᱚ ᱛᱟᱞᱟᱨᱮ ᱚᱱᱟ ᱫᱚ ᱡᱟᱭᱡᱩᱜᱽ ᱦᱟᱹᱵᱤᱡ ᱢᱤᱫᱴᱮᱱ ᱪᱤᱱᱦᱟᱹ ᱛᱟᱦᱮᱱᱟ᱾ ᱟᱨ ᱱᱚᱰᱮ ᱦᱚᱸᱵᱚᱱ ᱟᱸᱡᱚᱢ ᱠᱮᱫᱟ ᱡᱮ ᱤᱥᱚᱨ ᱫᱚ ᱤᱥᱨᱟᱭᱮᱞ ᱦᱚᱯᱚᱱ ᱠᱚᱭ ᱮᱢᱟ ᱠᱚ ᱠᱟᱱᱟ ᱥᱮ ᱤᱥᱨᱟᱭᱮᱞ ᱦᱚᱯᱚᱱ ᱠᱚᱭ ᱢᱮᱛᱟ ᱠᱚ ᱠᱟᱱᱟ ᱡᱮ ᱟᱯᱮ ᱫᱚ ᱡᱤᱨᱟᱹᱜ ᱢᱟᱦᱟ ᱡᱟᱛᱮ ᱯᱮ ᱫᱤᱥᱟᱹᱭ᱾ ᱱᱚᱣᱟ ᱫᱚ ᱮᱠᱮᱱ ᱤᱥᱨᱟᱭᱮᱞ ᱟᱨ ᱤᱥᱚᱨ ᱛᱟᱞᱟ ᱨᱮᱱᱟᱜ ᱢᱤᱫᱴᱮᱡ ᱪᱤᱱᱦᱟᱹ ᱠᱟᱱᱟ ᱢᱮᱱ ᱠᱟᱛᱮ ᱚᱸᱰᱮ ᱵᱚᱱ ᱯᱟᱲᱦᱟᱣ ᱧᱟᱢ ᱠᱮᱫᱟ, ᱡᱟᱛᱮ ᱩᱱᱠᱩ ᱛᱟᱞᱟᱨᱮ ᱢᱤᱫᱴᱮᱡ ᱪᱤᱱᱦᱟᱹ ᱛᱟᱦᱮᱱ ᱥᱮ ᱩᱱᱠᱩ ᱛᱟᱞᱟᱨᱮ ᱢᱤᱫᱴᱮᱡ ᱪᱤᱱᱦᱟᱹ ᱠᱟᱱᱟ ᱢᱮᱱ ᱠᱟᱛᱮ ᱱᱚᱰᱮ ᱵᱚᱱ ᱵᱩᱡᱷᱟᱹᱣ ᱠᱮᱫᱟ ᱡᱮ ᱥᱟᱵᱟᱛ ᱫᱚ ᱮᱠᱮᱱ ᱤᱥᱨᱟᱭᱮᱞ ᱠᱚ ᱞᱟᱹᱜᱤᱫ ᱮᱢ ᱞᱮᱱᱟ᱾ ᱱᱚᱰᱮ ᱟᱵᱚ ᱯᱩᱥᱴᱟᱹᱣ ᱛᱮᱵᱚᱱ ᱵᱩᱡᱷᱟᱹᱣ ᱫᱟᱲᱮᱭᱟᱜᱼᱟ᱾ ᱚᱱᱟ ᱢᱟ ᱴᱷᱤᱠ ᱜᱮ, ᱟᱭᱢᱟ ᱦᱚᱲ ᱠᱚ ᱢᱮᱱ ᱫᱟᱲᱮᱭᱟᱜᱼᱟ, ᱟᱨᱮ ᱤᱥᱨᱟᱭᱮᱞ ᱠᱚ ᱞᱟᱹᱜᱤᱫ ᱫᱚ ᱚᱠᱟ ᱞᱮᱠᱟᱛᱮ? ᱱᱚᱣᱟ ᱫᱚ 10 ᱦᱩᱠᱩᱢ ᱠᱟᱱᱟ, ᱟᱨ 10 ᱦᱩᱠᱩᱢ ᱫᱚ ᱪᱤᱠᱟᱛᱮ ᱟᱵᱚ ᱵᱟᱵᱚᱱ ᱢᱟᱱᱟᱣᱟ? ᱱᱚᱣᱟ ᱫᱚ ᱤᱧ ᱫᱚ ᱵᱟᱹᱧ ᱢᱮᱱᱫᱟ ᱡᱮ 10 ᱦᱩᱠᱩᱢ ᱵᱟᱵᱚᱱ ᱢᱟᱱᱟᱣᱟ, ᱢᱮᱱᱠᱷᱟᱱ ᱚᱠᱟᱴᱟᱜ ᱫᱚ ᱱᱤᱛᱚᱜ ᱟᱵᱚ ᱥᱟᱵᱟᱛ ᱥᱮ ᱡᱤᱨᱟᱹᱜ ᱢᱟᱦᱟ ᱵᱟᱵᱚᱫ ᱛᱮᱵᱚᱱ ᱜᱟᱞᱢᱟᱨᱟᱣ ᱠᱟᱱ, ᱡᱤᱨᱟᱹᱜ ᱢᱟᱦᱟ ᱫᱚ ᱤᱥᱟᱹᱭ ᱠᱚ ᱞᱟᱹᱜᱤᱫ ᱥᱮ ᱠᱷᱨᱤᱥᱴᱟᱱ ᱠᱚ ᱞᱟᱹᱜᱤᱫ ᱫᱚ ᱵᱟᱭ ᱮᱢ ᱠᱟᱱᱟ᱾ ᱱᱚᱣᱟ ᱫᱚ ᱮᱠᱮᱱ ᱤᱥᱨᱟᱭᱮᱞ ᱠᱚ ᱞᱟᱹᱜᱤᱫ ᱮ ᱮᱢ ᱞᱮᱱᱟ ᱡᱤᱨᱟᱹᱜ ᱢᱟᱦᱟ ᱫᱚ, ᱡᱟᱛᱮ ᱤᱥᱨᱟᱭᱮᱞ ᱠᱚ ᱱᱚᱣᱟ ᱡᱤᱨᱟᱹᱜ ᱢᱟᱦᱟ ᱠᱚ ᱢᱟᱱᱟᱣ᱾ ᱢᱮᱱᱠᱷᱟᱱ ᱪᱮᱫ ᱞᱟᱹᱜᱤᱫ ᱚᱱᱟ ᱡᱤᱨᱟᱹᱜ ᱢᱟᱦᱟ ᱫᱚ ᱤᱥᱚᱨ ᱮ ᱮᱢᱟᱜ ᱠᱚ ᱛᱟᱦᱮᱸ ᱠᱟᱱᱟ ᱤᱥᱨᱟᱭᱮᱞ ᱦᱚᱯᱚᱱ ᱠᱚ? ᱛᱚ ᱚᱱᱟ ᱟᱵᱚ ᱫᱮᱞᱟ ᱛᱷᱚᱲᱟ ᱜᱟᱱ ᱵᱚᱱ ᱜᱟᱯᱟᱞᱢᱟᱨᱟᱣ ᱥᱮ ᱵᱚᱱ ᱧᱮᱞ ᱤᱫᱤᱭᱟ᱾ ᱟᱨ ᱟᱵᱚ ᱵᱚᱱ ᱧᱟᱢᱟ ᱥᱮ ᱟᱵᱚ ᱵᱚᱱ ᱯᱟᱲᱦᱟᱣᱟ ᱰᱮᱴᱳᱱᱚᱢᱤ 5 ᱨᱮᱭᱟᱜ 12 ᱠᱷᱚᱱ 15᱾ ᱱᱚᱰᱮ ᱪᱮᱫ ᱮ ᱢᱮᱱᱮᱫ ᱠᱟᱱᱟ, ᱫᱮᱞᱟ ᱟᱵᱚ ᱵᱚᱱ ᱯᱟᱲᱦᱟᱣ ᱞᱟᱹᱜᱤᱫ ᱥᱮ ᱵᱚᱱ ᱧᱮᱞ ᱞᱟᱹᱜᱤᱫ᱾ ᱱᱚᱰᱮ ᱱᱚᱝᱠᱟᱭ ᱚᱞ ᱮᱫᱟ, ᱤᱧ ᱯᱟᱲᱦᱟᱣ ᱟᱸᱡᱚᱢ ᱟᱵᱚᱱᱟ᱾ ᱡᱤᱨᱟᱹᱜ ᱢᱟᱦᱟ ᱢᱟᱱᱟᱣ ᱢᱮ, ᱡᱮᱢᱚᱱ ᱯᱨᱚᱵᱷᱩ ᱟᱢᱨᱮᱱ ᱤᱥᱥᱚᱨ ᱦᱩᱠᱩᱢ ᱟᱠᱟᱣᱟᱫ ᱢᱮ ᱞᱮᱠᱟ ᱚᱱᱟ ᱥᱚᱱᱚᱛᱮᱢ ᱫᱚᱦᱚᱭ᱾ ᱛᱩᱨᱩᱭᱟᱜ ᱢᱟᱦᱟ ᱠᱷᱟᱴᱟᱜᱼᱟ ᱟᱨ ᱟᱢᱟᱜ ᱡᱚᱛᱚ ᱠᱟᱹᱢᱤᱢ ᱠᱟᱹᱢᱤᱭᱟ, ᱢᱮᱱᱠᱷᱟᱱ ᱮᱭᱟᱭ ᱢᱟᱦᱟ ᱦᱤᱞᱳᱜ ᱫᱚ ᱯᱨᱚᱵᱷᱩ ᱟᱢᱨᱮᱱ ᱤᱥᱥᱚᱨ ᱧᱩᱛᱩᱢ ᱛᱮ ᱢᱤᱫᱴᱮᱱ ᱡᱤᱨᱟᱹᱜ ᱫᱤᱱ ᱠᱟᱱᱟ᱾ ᱚᱱᱟ ᱨᱮᱫᱚ ᱚᱠᱟᱴᱟᱜ ᱦᱚᱸ ᱟᱞᱚᱢ ᱠᱟᱹᱢᱤᱭᱟ, ᱵᱟᱝ ᱫᱚ ᱟᱢ, ᱵᱟᱝ ᱫᱚ ᱦᱚᱯᱚᱱ ᱢᱮ, ᱵᱟᱝ ᱫᱚ ᱦᱚᱯᱚᱱ ᱮᱨᱟᱢ, ᱵᱟᱝ ᱫᱚ ᱜᱩᱛᱤ ᱛᱟᱢ, ᱵᱟᱝ ᱫᱚ ᱠᱟᱹᱲᱢᱤ ᱛᱟᱢ, ᱵᱟᱝ ᱫᱚ ᱰᱟᱝᱨᱟ ᱛᱟᱢ, ᱵᱟᱝ ᱫᱚ ᱜᱟᱫᱷᱟ ᱛᱟᱢ, ᱵᱟᱝ ᱫᱚ ᱡᱟᱦᱟᱱ ᱡᱟᱱᱣᱟᱨ ᱛᱟᱢ, ᱵᱟᱝ ᱫᱚ ᱟᱢᱟᱜ ᱫᱩᱣᱟᱹᱨᱟᱜ ᱵᱷᱤᱛᱨᱤ ᱨᱮ ᱛᱟᱦᱮᱱ ᱠᱟᱱ ᱵᱤᱫᱮᱥᱤᱭᱤᱡ, ᱡᱮᱢᱚᱱ ᱟᱢ ᱞᱮᱠᱟᱜᱮ ᱟᱢᱨᱮᱱ ᱜᱩᱛᱤ ᱟᱨ ᱠᱟᱹᱲᱢᱤ ᱦᱚᱸᱠᱚ ᱡᱤᱨᱟᱹᱣ ᱫᱟᱲᱮᱭᱟᱜ᱾ ᱫᱤᱥᱟᱹᱭ ᱢᱮ, ᱢᱤᱥᱚᱨ ᱫᱤᱥᱚᱢ ᱨᱮ ᱜᱚᱞᱟᱢᱮᱢ ᱛᱟᱦᱮᱸ ᱠᱟᱱᱟ, ᱟᱨ ᱯᱨᱚᱵᱷᱩ ᱟᱢᱨᱮᱱ ᱤᱥᱥᱚᱨ ᱫᱚ ᱠᱮᱴᱮᱡ ᱛᱤ ᱟᱨ ᱛᱷᱤᱭᱟᱹᱨ ᱟᱠᱟᱫ ᱥᱚᱯᱚᱛ ᱛᱮ ᱚᱸᱰᱮ ᱠᱷᱚᱱᱮ ᱚᱰᱚᱠ ᱟᱹᱜᱩ ᱠᱮᱫ ᱢᱮᱭᱟ᱾ ᱚᱱᱟ ᱤᱭᱟᱹᱛᱮ ᱯᱨᱚᱵᱷᱩ ᱟᱢᱨᱮᱱ ᱤᱥᱥᱚᱨ ᱫᱚ ᱡᱤᱨᱟᱹᱜ ᱢᱟᱦᱟ ᱫᱚᱦᱚᱭ ᱦᱩᱠᱩᱢ ᱟᱠᱟᱣᱟᱫ ᱢᱮᱭᱟ᱾ ᱟᱨ ᱱᱚᱰᱮ ᱯᱩᱥᱴᱟᱹᱣ ᱛᱮᱵᱚᱱ ᱵᱩᱡᱷᱟᱹᱣ ᱠᱮᱫᱟ ᱡᱮ ᱮᱭᱟᱭᱟᱜ ᱫᱤᱱ ᱜᱮ ᱥᱟᱵᱟᱛ ᱢᱮᱱ ᱠᱟᱛᱮ ᱵᱚᱱ ᱢᱮᱱᱮᱫ ᱠᱟᱱᱟ ᱥᱮ ᱥᱟᱵᱟᱛ ᱢᱮᱱ ᱠᱟᱛᱮ ᱵᱚᱱ ᱵᱟᱰᱟᱭᱮᱫ ᱠᱟᱱᱟ᱾ ᱚᱠᱟᱴᱟᱜ ᱫᱚ ᱡᱤᱨᱟᱹᱜ ᱢᱟᱦᱟ ᱢᱮᱱ ᱠᱟᱛᱮ ᱵᱚᱱ ᱢᱮᱱᱮᱫ ᱠᱟᱱ, ᱮᱭᱟᱭᱟᱜ ᱫᱤᱱ ᱜᱮ ᱡᱤᱨᱟᱹᱜ ᱢᱟᱦᱟ ᱠᱟᱱᱟ᱾ ᱛᱚ ᱵᱤᱞᱠᱩᱞ ᱱᱚᱰᱮ ᱤᱥᱟᱹᱭ ᱦᱚᱲ ᱠᱚ ᱞᱟᱹᱜᱤᱫ ᱥᱮ ᱠᱷᱨᱤᱥᱴᱟᱱ ᱵᱚᱭᱦᱟ ᱠᱚ ᱞᱟᱹᱜᱤᱫ ᱥᱮ ᱠᱷᱨᱤᱥᱴᱟᱱ ᱠᱚ ᱞᱟᱹᱜᱤᱫ ᱫᱚ ᱥᱟᱵᱟᱛ ᱫᱚ ᱵᱟᱝ ᱠᱟᱱᱟ᱾ ᱱᱚᱰᱮ ᱯᱩᱥᱴᱟᱹᱣ ᱛᱮ ᱤᱡᱽᱨᱟᱭᱮᱞ ᱠᱚ ᱞᱟᱹᱜᱤᱫ ᱠᱟᱱᱟ ᱱᱚᱣᱟ ᱥᱟᱵᱟᱛ ᱫᱚ᱾ ᱟᱨ ᱪᱮᱫ ᱞᱟᱹᱜᱤᱫ ᱮᱢᱟᱜ ᱠᱚ ᱛᱟᱦᱮᱸᱫ, ᱱᱚᱣᱟ ᱦᱚᱸ ᱟᱵᱚ ᱯᱩᱥᱴᱟᱹᱣ ᱵᱚᱱ ᱵᱩᱡᱷᱟᱹᱣ ᱠᱮᱫᱟ᱾ ᱱᱚᱰᱮ ᱢᱮᱱ ᱦᱚᱪᱚᱭ ᱠᱟᱱᱟ, ᱚᱠᱟᱴᱟᱜ ᱫᱤᱥᱟᱹᱭ ᱢᱮ ᱡᱮ ᱚᱠᱟᱴᱟᱜ ᱫᱚ ᱟᱢ ᱤᱡᱤᱯᱴ ᱠᱷᱚᱡ, ᱢᱤᱥᱚᱨ ᱫᱤᱥᱚᱢ ᱠᱷᱚᱱ ᱩᱰᱩᱠ ᱟᱹᱜᱩ ᱟᱠᱟᱫ ᱢᱮ᱾ ᱟᱵᱚ ᱵᱚᱱ ᱵᱟᱲᱟᱭ ᱜᱮᱭᱟ ᱤᱡᱽᱨᱟᱭᱮᱞ ᱠᱚᱣᱟᱜ ᱦᱤᱥᱴᱳᱨᱤ ᱫᱚ ᱚᱠᱟ ᱞᱮᱠᱟ ᱛᱟᱦᱮᱸ ᱠᱟᱱᱟ ᱢᱤᱥᱚᱨ ᱫᱤᱥᱚᱢ ᱨᱮ, ᱛᱤᱱᱟᱹᱜ ᱠᱚᱥᱴᱚ ᱠᱚ ᱛᱟᱦᱮᱸ ᱠᱟᱱᱟ᱾ ᱟᱨ ᱚᱸᱰᱮ ᱠᱷᱚᱱ ᱤᱥᱚᱨ ᱫᱚ ᱩᱰᱩᱠ ᱟᱹᱜᱩ ᱞᱮᱫ ᱠᱚᱣᱟᱭ᱾ ᱟᱨ ᱚᱱᱟ ᱠᱷᱟᱹᱛᱤᱨ ᱜᱮ ᱢᱮᱛᱟᱣ ᱠᱟᱱᱟ, ᱫᱤᱥᱟᱹᱭ ᱢᱮ ᱢᱤᱥᱚᱨ ᱫᱤᱥᱚᱢ ᱨᱮ ᱚᱠᱟ ᱞᱮᱠᱟᱢ ᱛᱟᱦᱮᱸ ᱠᱟᱱᱟ᱾ 15 ᱠᱟᱹᱞᱤ ᱨᱮ ᱢᱮᱱᱫᱟ ᱡᱮ, ᱫᱤᱥᱟᱹᱭ ᱢᱮ ᱟᱢ ᱢᱤᱥᱚᱨ ᱫᱤᱥᱚᱢ ᱨᱮ ᱜᱩᱞᱟᱢᱮᱢ ᱛᱟᱦᱮᱸ ᱠᱟᱱᱟ᱾ ᱱᱚᱰᱮ ᱱᱚᱣᱟ ᱠᱟᱛᱷᱟᱭ ᱢᱮᱱᱫᱟ᱾ ᱟᱨ ᱯᱨᱚᱵᱷᱩ ᱟᱢᱨᱮᱱ ᱤᱥᱚᱨ ᱚᱸᱰᱮ ᱠᱷᱚᱱᱮ ᱩᱰᱩᱠ ᱟᱹᱜᱩ ᱟᱠᱟᱫ ᱢᱮᱭᱟ ᱢᱮᱱ ᱠᱟᱛᱮ ᱱᱚᱰᱮ ᱢᱮᱱᱫᱟ ᱥᱮᱵᱚᱱ ᱟᱸᱡᱚᱢ ᱠᱮᱫᱟ᱾ ᱟᱨ ᱪᱮᱫ ᱢᱮᱱᱫᱟ? ᱚᱱᱟ ᱤᱭᱟᱹᱛᱮ ᱯᱨᱚᱵᱷᱩ ᱟᱢᱨᱮᱱ ᱤᱥᱚᱨᱮ ᱦᱩᱠᱩᱢ ᱠᱟᱣᱟᱫ ᱢᱮᱭᱟ ᱡᱟᱛᱮ ᱡᱤᱨᱟᱹᱜ ᱢᱟᱦᱟᱢ ᱢᱟᱱᱟᱣ ᱥᱮ ᱡᱤᱨᱟᱹᱜ ᱢᱟᱦᱟᱢ ᱫᱚᱦᱚᱭ ᱢᱮᱱ ᱠᱟᱛᱮ ᱱᱚᱣᱟ ᱫᱚ ᱤᱡᱽᱨᱟᱭᱮᱞ ᱦᱚᱯᱚᱱ ᱠᱚᱧ ᱢᱮᱛᱟ ᱠᱚ ᱠᱟᱱᱟ᱾ ᱱᱚᱰᱮ ᱯᱩᱥᱴᱟᱹᱣ ᱵᱚᱱ ᱟᱸᱡᱚᱢ ᱠᱮᱫᱟ ᱡᱮ ᱤᱥᱚᱨ ᱫᱚ ᱤᱡᱽᱨᱟᱭᱮᱞ ᱠᱚ ᱪᱮᱫ ᱞᱟᱹᱜᱤᱫ ᱡᱤᱨᱟᱹᱜ ᱢᱟᱦᱟᱭ ᱮᱢ ᱠᱟᱜ ᱠᱚᱣᱟ, ᱚᱠᱟᱴᱟᱜ ᱫᱚ ᱢᱤᱥᱚᱨ ᱫᱤᱥᱚᱢ ᱨᱮ ᱟᱠᱚ ᱠᱚ ᱜᱩᱞᱟᱢ ᱞᱮᱠᱟ ᱠᱚ ᱠᱷᱟᱴᱟᱣ ᱠᱟᱱ ᱛᱟᱦᱮᱸᱫ, ᱚᱸᱰᱮ ᱠᱷᱚᱱᱟᱜ ᱩᱰᱩᱠ ᱠᱮᱫ ᱠᱚ, ᱡᱟᱛᱮ ᱚᱱᱟ ᱢᱤᱫᱴᱮᱡ ᱤᱥᱚᱨ ᱟᱨ ᱤᱡᱽᱨᱟᱭᱮᱞ ᱛᱟᱞᱟᱨᱮ ᱢᱤᱫᱴᱮᱡ ᱪᱤᱱᱦᱟᱹ ᱛᱟᱦᱮᱱ ᱡᱮ ᱟᱞᱮ ᱫᱚ ᱛᱤᱱᱟᱹᱜ ᱠᱚᱥᱴᱚ ᱞᱮ ᱛᱟᱦᱮᱸ ᱠᱟᱱᱟ, ᱢᱮᱱᱠᱷᱟᱱ ᱤᱥᱚᱨ ᱱᱤᱛᱚᱜ ᱟᱞᱮ ᱡᱤᱨᱟᱹᱜ ᱢᱟᱦᱟᱭ ᱮᱢ ᱠᱟᱜ ᱞᱮᱭᱟ ᱥᱮ ᱟᱞᱮ ᱥᱟᱵᱟᱛ ᱮᱢ ᱠᱟᱜ ᱞᱮᱭᱟ, ᱚᱠᱟ ᱫᱚ ᱟᱞᱮ ᱞᱮ ᱫᱤᱥᱟᱹ ᱫᱟᱲᱮᱣᱟᱭ ᱤᱥᱚᱨ᱾ ᱱᱚᱣᱟ ᱠᱷᱟᱹᱛᱤᱨ ᱜᱮ ᱤᱥᱚᱨ ᱫᱚ ᱤᱡᱽᱨᱟᱭᱮᱞ ᱦᱚᱯᱚᱱ ᱠᱚ ᱮᱢᱟᱜ ᱠᱚ ᱛᱟᱦᱮᱸᱫ, ᱡᱟᱛᱮ ᱩᱱᱠᱩ ᱛᱟᱞᱟᱨᱮ ᱢᱤᱫᱴᱮᱡ ᱪᱤᱱᱦᱟᱹ ᱛᱟᱦᱮᱱ ᱡᱮ ᱥᱟᱹᱨᱤᱜᱮ ᱤᱡᱽᱨᱟᱭᱮᱞ ᱦᱚᱯᱚᱱ ᱠᱚᱫᱚ ᱢᱤᱥᱚᱨ ᱫᱤᱥᱚᱢ ᱨᱮ ᱜᱩᱞᱟᱢ ᱞᱮᱠᱟ ᱠᱚ ᱠᱷᱟᱴᱟᱜ ᱠᱟᱱ ᱛᱟᱦᱮᱸᱫ, ᱚᱸᱰᱮ ᱠᱷᱚᱱᱮ ᱵᱟᱧᱪᱟᱣ ᱩᱰᱩᱠ ᱠᱟᱜ ᱠᱚᱣᱟ ᱥᱮ ᱚᱸᱰᱮ ᱠᱷᱚᱱᱮ ᱩᱰᱩᱠ ᱟᱹᱜᱩ ᱟᱠᱟᱫ ᱠᱚᱣᱟ᱾ ᱱᱚᱣᱟ ᱠᱟᱱ ᱜᱮᱭᱟ ᱤᱡᱽᱨᱟᱭᱮᱞ ᱟᱨ ᱤᱥᱚᱨ ᱛᱟᱞᱟ ᱨᱮᱱᱟᱜ ᱪᱤᱱᱦᱟᱹ, ᱚᱠᱟ ᱫᱚ ᱥᱟᱵᱟᱛ ᱵᱚᱱ ᱢᱮᱛᱟᱜ ᱠᱟᱱ ᱥᱮ ᱡᱤᱨᱟᱹᱜ ᱢᱟᱦᱟ᱾ ᱛᱚ ᱱᱚᱰᱮ ᱟᱵᱚ ᱚᱠᱟ ᱴᱷᱮᱱ ᱦᱚᱸ ᱵᱟᱵᱚᱱ ᱧᱟᱢ ᱫᱟᱲᱮᱭᱟᱜᱼᱟ ᱥᱮ ᱱᱟᱣᱟ ᱱᱤᱭᱚᱢ ᱨᱮᱦᱚᱸ ᱵᱟᱵᱚᱱ ᱧᱟᱢ ᱫᱟᱲᱮᱭᱟᱜᱼᱟ ᱚᱠᱟᱴᱟᱜ ᱫᱚ ᱡᱤᱥᱩ ᱢᱟᱹᱥᱤ ᱤᱥᱟᱹᱭ ᱦᱚᱲ ᱠᱚ ᱥᱮ ᱠᱷᱨᱤᱥᱴᱟᱱ ᱠᱚ ᱥᱟᱵᱟᱛ ᱢᱟᱱᱟᱣ ᱞᱟᱹᱜᱤᱫ ᱮ ᱢᱮᱛᱟ ᱠᱚ ᱠᱟᱱ᱾ ᱛᱚ ᱱᱚᱰᱮ ᱯᱩᱥᱴᱟᱹᱣ ᱵᱚᱱ ᱟᱸᱡᱚᱢ ᱠᱮᱫᱟ ᱡᱮ ᱱᱚᱣᱟ ᱥᱟᱵᱟᱛ ᱫᱚ ᱟᱵᱚ ᱤᱥᱟᱹᱭ ᱦᱚᱲ ᱞᱟᱹᱜᱤᱫ ᱫᱚ ᱵᱟᱝ ᱠᱟᱱᱟ, ᱱᱚᱣᱟ ᱫᱚ ᱮᱠᱮᱱ ᱤᱡᱽᱨᱟᱭᱮᱞ ᱠᱚ ᱞᱟᱹᱜᱤᱫ ᱠᱟᱱᱟ, ᱚᱠᱟᱴᱟᱜ ᱫᱚ ᱤᱥᱚᱨ ᱟᱨ ᱤᱡᱽᱨᱟᱭᱮᱞ ᱛᱟᱞᱟ ᱨᱮᱱᱟᱜ ᱢᱤᱫ ᱪᱤᱱᱦᱟᱹ ᱠᱟᱱᱟ᱾ ᱟᱨ ᱢᱩᱪᱟᱹᱫ ᱨᱮ ᱢᱤᱫᱴᱮᱡ ᱵᱟᱭᱵᱮᱞ ᱠᱟᱹᱞᱤ ᱠᱷᱚᱱ ᱵᱚᱱ ᱧᱮᱞᱟ, ᱟᱨ ᱚᱱᱟ ᱫᱚᱵᱚᱱ ᱧᱟᱢᱟ ᱮᱠᱥᱚᱫᱚᱥ 20 ᱨᱮᱭᱟᱜ 1 ᱟᱨ 2 ᱠᱟᱹᱞᱤ᱾ ᱱᱚᱰᱮ ᱱᱚᱝᱠᱟ ᱚᱞ ᱠᱟᱱᱟ, ᱟᱨ ᱱᱚᱰᱮ ᱫᱚᱵᱚᱱ ᱧᱮᱞ ᱠᱷᱟᱱ ᱱᱚᱣᱟ ᱫᱚ ᱢᱤᱫᱴᱮᱡ 10 ᱦᱩᱠᱩᱢ, ᱚᱠᱟᱴᱟᱜ ᱫᱚ ᱤᱡᱽᱨᱟᱭᱮᱞ ᱠᱚ ᱞᱟᱹᱜᱤᱫ ᱢᱚᱥᱮ ᱦᱚᱛᱮ ᱛᱮ ᱮᱢ ᱚᱪᱚᱜ ᱠᱟᱱᱟ, ᱱᱚᱣᱟ 10 ᱦᱩᱠᱩᱢ ᱠᱟᱱᱟ᱾ ᱟᱨ ᱱᱚᱰᱮ ᱜᱮ ᱫᱮᱞᱟ 1 ᱟᱨ 2 ᱠᱟᱹᱞᱤ ᱨᱮ ᱪᱮᱫ ᱮ ᱢᱮᱱᱮᱫ ᱠᱟᱱᱟ, ᱚᱱᱟ ᱟᱵᱚ ᱵᱚᱱ ᱧᱮᱞ ᱞᱟᱹᱜᱤᱫ ᱥᱮᱵᱚᱱ ᱯᱟᱲᱦᱟᱣ ᱞᱟᱹᱜᱤᱫ᱾ ᱟᱨ ᱤᱥᱚᱨ ᱫᱚ ᱚᱱᱟ ᱠᱚ ᱠᱟᱛᱷᱟᱭ ᱨᱚᱲ ᱠᱮᱫᱟ, ᱢᱮᱱ ᱠᱮᱫᱟᱭ, "ᱤᱧ ᱜᱮ ᱯᱨᱚᱵᱷᱩ ᱟᱢᱨᱮᱱ ᱤᱥᱚᱨ ᱫᱚ, ᱚᱠᱚᱭ ᱢᱤᱥᱚᱨ ᱫᱤᱥᱚᱢ ᱠᱷᱚᱱ ᱜᱚᱞᱟᱢ ᱚᱲᱟᱜ ᱠᱷᱚᱱᱤᱧ ᱩᱰᱩᱠ ᱟᱹᱜᱩ ᱟᱠᱟᱫ ᱢᱮ᱾" ᱱᱚᱰᱮ ᱵᱚᱱ ᱧᱮᱞ ᱞᱮᱠᱷᱟᱱ ᱱᱚᱣᱟ ᱠᱟᱛᱷᱟᱭ ᱢᱮᱱᱫᱟ ᱡᱮ ᱚᱠᱚᱭᱴᱟᱜ ᱫᱚ ᱯᱨᱚᱵᱷᱩ ᱤᱥᱚᱨ ᱢᱚᱥᱮ ᱛᱩᱞᱩᱡ ᱜᱟᱯᱟᱞ ᱢᱟᱨᱟᱣ ᱠᱟᱱᱟ ᱥᱮ ᱢᱚᱥᱮᱭ ᱢᱮᱛᱟᱭ ᱠᱟᱱᱟ, ᱟᱢ ᱫᱚ ᱥᱮᱱ ᱠᱟᱛᱮ ᱤᱡᱽᱨᱟᱭᱮᱞ ᱠᱚ ᱱᱚᱣᱟᱢ ᱜᱟᱞᱢᱟᱨᱟᱣ ᱠᱚᱣᱟ ᱥᱮ ᱱᱚᱣᱟ ᱦᱩᱠᱩᱢᱮᱢ ᱮᱢᱟᱣ ᱠᱚᱣᱟ ᱡᱟᱛᱮ ᱠᱚ ᱫᱤᱥᱟᱹᱭ ᱡᱮᱞᱮᱠᱟ ᱩᱱᱠᱩ ᱫᱚ ᱢᱤᱥᱚᱨ ᱫᱤᱥᱚᱢ ᱨᱮ ᱜᱳᱞᱟᱢ ᱠᱚ ᱠᱷᱟᱴᱟᱜ ᱠᱟᱱ ᱛᱟᱦᱮᱸᱜᱼᱟ, ᱟᱨ ᱤᱧ ᱫᱚ ᱚᱸᱰᱮ ᱠᱷᱚᱱᱤᱧ ᱩᱰᱩᱠ ᱠᱟᱜ ᱠᱚᱣᱟ, ᱡᱮ ᱤᱧ ᱜᱮ ᱩᱱᱠᱩ ᱨᱮᱱ ᱤᱥᱚᱨ, ᱡᱮ ᱤᱧ ᱜᱮ ᱟᱢ ᱨᱮᱱ ᱤᱥᱚᱨ ᱫᱚ, ᱚᱠᱚᱭ ᱫᱚ ᱜᱳᱞᱟᱢ ᱚᱲᱟᱜ ᱠᱷᱚᱱ ᱥᱮ ᱢᱤᱥᱚᱨ ᱫᱤᱥᱚᱢ ᱠᱷᱚᱱ ᱟᱢᱤᱧ ᱩᱰᱩᱠ ᱟᱹᱜᱩ ᱠᱟᱜ ᱢᱮᱭᱟ ᱢᱮᱱ ᱠᱟᱛᱮ ᱱᱚᱰᱮ ᱢᱮᱱ ᱦᱚᱪᱚᱭᱮᱫᱟ᱾ ᱛᱚ ᱱᱚᱰᱮ ᱯᱩᱥᱴᱟᱹᱣ ᱵᱚᱱ ᱵᱩᱡᱷᱟᱹᱣᱮᱫ ᱠᱟᱱᱟ, ᱱᱚᱣᱟ 10 ᱦᱩᱠᱩᱢ ᱨᱮ ᱯᱩᱱᱟᱜ ᱦᱩᱠᱩᱢ ᱫᱚ ᱮᱠᱮᱱ ᱤᱥᱨᱟᱭᱮᱞ ᱠᱚ ᱞᱟᱹᱜᱤᱫ ᱢᱚᱛᱚ ᱠᱟᱱᱟ᱾ ᱚᱠᱟᱴᱟᱜ ᱫᱚ ᱤᱥᱚᱨ ᱟᱨ ᱤᱥᱨᱟᱭᱮᱞ ᱛᱟᱞᱟᱨᱮ ᱡᱟᱛᱮ ᱢᱤᱫᱴᱮᱡ ᱪᱤᱱᱦᱟᱹ ᱛᱟᱦᱮᱱ ᱡᱮ ᱩᱱᱤ ᱫᱚ ᱢᱤᱥᱚᱨ ᱫᱤᱥᱚᱢ ᱥᱮ ᱢᱤᱫᱴᱮᱡ ᱜᱳᱞᱟᱢ ᱡᱟᱭᱜᱟ ᱠᱷᱚᱱᱮ ᱩᱰᱩᱠ ᱟᱹᱜᱩ ᱠᱟᱜ ᱠᱚᱣᱟ, ᱡᱟᱛᱮ ᱤᱥᱨᱟᱭᱮᱞ ᱠᱚ ᱚᱱᱟ ᱠᱚ ᱫᱤᱥᱟᱹᱭ᱾ ᱛᱤᱱ ᱡᱚᱠᱷᱮᱡ ᱚᱱᱟ ᱥᱟᱵᱟᱫ ᱦᱤᱡᱩᱜᱼᱟ, ᱩᱱ ᱡᱚᱠᱷᱮᱡ ᱡᱟᱛᱮ ᱠᱚ ᱫᱤᱥᱟᱹᱭ ᱡᱮ ᱤᱥᱚᱨ ᱫᱚ ᱟᱞᱮ ᱢᱤᱥᱚᱨ ᱫᱤᱥᱚᱢ ᱠᱷᱚᱱᱮ ᱩᱰᱩᱠ ᱟᱹᱜᱩ ᱠᱟᱜ, ᱚᱠᱟ ᱫᱚ ᱟᱞᱮ ᱜᱳᱞᱟᱢ ᱞᱮ ᱠᱷᱟᱴᱟᱜ ᱠᱟᱱ ᱛᱟᱦᱮᱸᱫ᱾ ᱱᱚᱣᱟ ᱠᱟᱱ ᱜᱮᱭᱟ ᱡᱮ ᱮᱠᱮᱱ ᱤᱥᱨᱟᱭᱮᱞ ᱠᱚ ᱞᱟᱹᱜᱤᱫ ᱠᱟᱱᱟ ᱥᱟᱵᱟᱫ ᱫᱚ, ᱥᱮ ᱢᱤᱫᱴᱮᱡ ᱡᱤᱨᱟᱹᱜ ᱢᱟᱦᱟ ᱫᱚ᱾ ᱢᱩᱪᱟᱹᱫ ᱨᱮ ᱱᱚᱣᱟ ᱜᱤᱧ ᱢᱮᱱᱟ, ᱛᱤᱱᱟᱹᱜ ᱡᱩᱫᱤ ᱱᱚᱣᱟ ᱵᱷᱤᱰᱤᱭᱳ ᱡᱩᱫᱤ ᱚᱠᱟᱴᱟᱜ ᱫᱚ ᱤᱥᱟᱹᱭ ᱠᱷᱚᱱ ᱮᱴᱟᱜ ᱫᱷᱚᱨᱚᱢ ᱨᱮᱱ ᱦᱚᱲ ᱯᱮ ᱧᱮᱞᱮᱫ ᱠᱟᱱ, ᱱᱚᱣᱟ ᱜᱤᱧ ᱞᱟᱹᱭ ᱟᱯᱮ ᱠᱟᱱᱟ ᱡᱮ ᱤᱥᱨᱟᱭᱮᱞ ᱡᱟᱹᱛ ᱠᱚᱫᱚ ᱢᱤᱫ ᱚᱠᱛᱮ ᱟᱹᱰᱤ ᱜᱳᱞᱟᱢ ᱠᱚ ᱛᱟᱦᱮᱸ ᱠᱟᱱᱟ, ᱚᱠᱟᱴᱟᱜ ᱫᱚ ᱤᱡᱤᱯᱴ ᱠᱚ ᱢᱮᱛᱟᱜ ᱠᱟᱱ, ᱥᱮ ᱢᱤᱥᱚᱨ ᱫᱤᱥᱚᱢ ᱠᱚ ᱢᱮᱛᱟᱜ ᱠᱟᱱ, ᱯᱷᱟᱨᱟᱣ ᱨᱟᱡᱟᱜ ᱛᱤ ᱨᱮᱠᱚ ᱛᱟᱦᱮᱸ ᱠᱟᱱᱟ᱾ ᱩᱱᱠᱩ ᱫᱚ ᱟᱹᱰᱤ ᱠᱚᱥᱴᱚ ᱛᱮᱠᱚ ᱛᱟᱦᱮᱱᱚᱜ ᱠᱟᱱ ᱛᱟᱦᱮᱸᱫ, ᱢᱮᱱᱠᱷᱟᱱ ᱚᱸᱰᱮ ᱠᱷᱚᱱ ᱤᱥᱚᱨ ᱫᱚᱭ ᱵᱟᱧᱪᱟᱣ ᱟᱹᱜᱩ ᱠᱟᱜ ᱥᱮ ᱩᱰᱩᱠ ᱟᱹᱜᱩ ᱠᱟᱜ ᱠᱚᱣᱟᱭ᱾ ᱟᱨ ᱱᱚᱣᱟ ᱠᱷᱟᱹᱛᱤᱨ ᱛᱮᱜᱮ ᱩᱱᱠᱩ ᱛᱟᱞᱟᱨᱮ ᱱᱚᱣᱟ ᱵᱚᱱᱫᱚᱵᱚᱥᱛ ᱫᱚᱭ ᱫᱚᱦᱚ ᱞᱮᱫᱟ᱾ ᱛᱤᱦᱤᱧ ᱢᱟᱱᱣᱟ ᱠᱚᱦᱚᱸ ᱚᱱᱟ ᱚᱵᱚᱥᱛᱟ ᱨᱮ ᱢᱮᱱᱟᱜ ᱵᱚᱱᱟ, ᱚᱠᱟᱴᱟᱜ ᱫᱚ ᱠᱟᱹᱭ ᱨᱮᱱ ᱜᱳᱞᱟᱢ ᱵᱚᱱ ᱦᱩᱭ ᱠᱟᱱ, ᱯᱟᱯ ᱨᱮᱱ ᱜᱳᱞᱟᱢ ᱵᱚᱱ ᱦᱩᱭ ᱠᱟᱱ, ᱟᱨ ᱚᱱᱟ ᱜᱳᱞᱟᱢ ᱠᱷᱚᱱ ᱛᱤᱦᱤᱧ ᱵᱟᱵᱚᱱ ᱩᱰᱩᱠ ᱫᱟᱲᱮᱭᱟᱜ ᱠᱟᱱᱟ᱾ ᱛᱤᱦᱤᱧ ᱫᱷᱟᱹᱨᱛᱤ ᱨᱮᱵᱚᱱ ᱧᱮᱞ ᱠᱷᱟᱡ ᱟᱹᱰᱤ ᱩᱛᱟᱹᱨ ᱜᱚᱡ ᱜᱚᱯᱚᱡ ᱟᱨ ᱦᱤᱝᱥᱟᱹ ᱟᱹᱰᱤ ᱨᱚᱠᱚᱢᱟᱜ ᱵᱚᱱ ᱧᱮᱞ ᱫᱟᱲᱮᱭᱟᱜ ᱠᱟᱱᱟ, ᱥᱮ ᱱᱤᱭᱩᱡᱽ ᱨᱮ ᱫᱤᱱᱟᱹᱢ ᱦᱤᱞᱳᱜ ᱚᱱᱠᱟᱱ ᱵᱟᱹᱲᱤᱡ ᱵᱟᱹᱲᱤᱡᱟᱜ ᱵᱚᱱ ᱧᱮᱞᱮᱫ ᱠᱟᱱᱟ᱾ ᱱᱚᱣᱟ ᱫᱚ ᱮᱠᱮᱱ ᱠᱟᱹᱭ ᱨᱮᱭᱟᱜ ᱜᱳᱞᱟᱢ ᱛᱮᱜᱮ᱾ ᱡᱮᱞᱮᱠᱟ ᱤᱥᱚᱨ ᱫᱚ ᱢᱚᱥᱮ ᱦᱚᱛᱮ ᱛᱮ ᱤᱥᱨᱟᱭᱮᱞ ᱠᱚ ᱩᱰᱩᱠ ᱟᱹᱜᱩ ᱠᱮᱫ ᱠᱚᱣᱟ ᱢᱤᱥᱚᱨ ᱫᱤᱥᱚᱢ ᱠᱷᱚᱱ, ᱜᱳᱞᱟᱢ ᱠᱷᱚᱱ, ᱛᱮᱦᱮᱧ ᱚᱱᱠᱟ ᱜᱮ ᱟᱵᱚᱣᱟᱜ ᱠᱟᱹᱭ ᱨᱮᱭᱟᱜ ᱜᱳᱞᱟᱢ ᱠᱷᱚᱱ ᱥᱮ ᱠᱟᱹᱭ ᱨᱮᱱᱟᱜ ᱫᱩᱱᱤᱭᱟᱹ ᱠᱷᱚᱱ ᱟᱵᱚ ᱵᱟᱧᱪᱟᱣ ᱵᱚᱱ ᱞᱟᱹᱜᱤᱫ, ᱩᱰᱩᱠ ᱟᱹᱜᱩ ᱵᱚᱱ ᱞᱟᱹᱜᱤᱫ ᱯᱨᱚᱵᱷᱩ ᱤᱥᱚᱨ ᱫᱚ ᱡᱤᱥᱩ ᱢᱟᱹᱥᱤ ᱢᱟᱱᱣᱟ ᱨᱩᱯ ᱛᱮ ᱱᱚᱣᱟ ᱫᱷᱟᱹᱨᱛᱤ ᱛᱮ ᱠᱩᱞ ᱠᱮᱫᱮᱭᱟ᱾ ᱚᱠᱟᱴᱟᱜ ᱫᱚ 2023 ᱵᱚᱪᱷᱚᱨ ᱞᱟᱦᱟᱨᱮ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮ ᱦᱮᱡ ᱞᱮᱱᱟᱭ᱾ ᱟᱨ ᱛᱮᱦᱮᱧ ᱢᱟᱱᱣᱟ ᱠᱚ ᱞᱟᱹᱜᱤᱫ ᱛᱤᱱᱟᱹᱜ ᱠᱚ ᱠᱟᱹᱭ ᱠᱟᱜ, ᱩᱱᱠᱩᱣᱟᱜ ᱠᱟᱹᱭ ᱧᱩᱛᱩᱢ ᱛᱮ ᱟᱡ ᱜᱮᱭ ᱫᱟᱲᱮ ᱞᱮᱱᱟ᱾ ᱪᱮᱫᱟᱜ ᱮᱱᱛᱮ ᱢᱤᱫᱴᱮᱱ ᱢᱟᱱᱣᱟᱣᱟᱜ ᱠᱟᱹᱭ ᱤᱠᱟᱹ ᱞᱟᱹᱜᱤᱫ ᱵᱟᱭᱵᱮᱞ ᱤᱵᱨᱤ ᱠᱚ ᱯᱩᱛᱷᱤ ᱨᱮ ᱱᱚᱣᱟᱭ ᱢᱮᱱᱫᱟ, ᱢᱤᱫᱴᱮᱱ ᱢᱟᱱᱣᱟ ᱡᱩᱫᱤ ᱠᱟᱹᱭ ᱞᱮᱠᱷᱟᱱ ᱩᱱᱤᱭᱟᱜ ᱠᱟᱹᱭ ᱫᱚ ᱢᱤᱫᱴᱮᱱ ᱵᱷᱤᱰᱤ ᱥᱮ ᱢᱮᱨᱚᱢᱟᱜ ᱢᱟᱭᱟᱢ ᱛᱮᱫᱚ ᱵᱟᱝ ᱪᱟᱵᱟᱜᱼᱟ, ᱥᱮ ᱡᱟᱱᱣᱟᱨᱟᱜ ᱢᱟᱭᱟᱢ ᱛᱮᱫᱚ ᱩᱱᱤᱭᱟᱜ ᱠᱟᱹᱭ ᱫᱚ ᱵᱟᱝ ᱤᱠᱟᱹᱜᱼᱟ᱾ ᱟᱨ ᱩᱱᱤ ᱞᱟᱹᱜᱤᱫ ᱢᱤᱫᱴᱮᱡ ᱥᱚᱱᱚᱛᱤᱡ ᱡᱟᱹᱨᱩᱲᱟ᱾ ᱟᱨ ᱥᱚᱱᱚᱛ ᱠᱚᱫᱚ ᱫᱷᱟᱹᱨᱛᱤ ᱨᱮ ᱚᱠᱚᱭ ᱦᱚᱸ ᱵᱟᱹᱱᱩᱜ ᱠᱚᱣᱟ᱾ ᱟᱨ ᱚᱱᱟ ᱛᱮᱜᱮ ᱥᱟᱹᱨᱤᱜᱮ ᱛᱮᱦᱮᱧ ᱤᱥᱚᱨ ᱟᱡ ᱜᱮ ᱠᱷᱩᱫ ᱱᱚᱣᱟ ᱫᱷᱟᱹᱨᱛᱤ ᱨᱮ ᱢᱟᱱᱣᱟ ᱨᱩᱯ ᱦᱟᱛᱟᱣ ᱠᱟᱛᱮ ᱦᱮᱡ ᱮᱱᱟ, ᱟᱨ ᱡᱟᱛᱮ ᱟᱵᱚᱣᱟᱜ ᱠᱟᱹᱭ ᱠᱚᱭ ᱤᱠᱟᱹ ᱫᱟᱲᱮᱭᱟᱜ, ᱚᱱᱟ ᱠᱷᱟᱹᱛᱤᱨ ᱛᱮ ᱛᱮᱦᱮᱧ ᱠᱨᱩᱥ ᱠᱟᱴ ᱨᱮ ᱡᱤᱣᱤ ᱟᱞᱟᱭ ᱠᱮᱫᱟ, ᱠᱨᱩᱥ ᱠᱟᱴ ᱨᱮᱭ ᱜᱚᱡ ᱦᱚᱪᱚᱭᱮᱱᱟ, ᱛᱚᱯᱟ ᱦᱚᱪᱚᱭᱮᱱᱟᱭ, ᱯᱮ ᱫᱤᱱ ᱦᱤᱞᱳᱜ ᱨᱮ ᱡᱤᱣᱮᱫ ᱵᱮᱨᱮᱫ ᱮᱱᱟ, ᱟᱨ ᱟᱵᱚ ᱥᱟᱱᱟᱢ ᱠᱚ ᱥᱮᱨᱢᱟ ᱛᱮ ᱪᱟᱞᱟᱜ ᱞᱟᱹᱜᱤᱫ ᱢᱤᱫᱴᱮᱡ ᱦᱚᱨᱮ ᱛᱮᱭᱟᱨᱟᱜ ᱵᱚᱱᱟ᱾ ᱟᱥᱚᱞ ᱠᱟᱛᱷᱟ ᱫᱚ ᱱᱚᱣᱟ ᱜᱮ ᱡᱮ ᱛᱤᱦᱤᱧ ᱟᱵᱚ ᱡᱩᱫᱤ ᱡᱤᱥᱩ ᱢᱟᱹᱥᱤ ᱨᱮᱵᱚᱱ ᱯᱟᱹᱛᱭᱟᱹᱣ ᱞᱮᱱᱠᱷᱟᱱ, ᱡᱤᱥᱩ ᱢᱟᱹᱥᱤ ᱵᱚᱱ ᱟᱸᱜᱚᱪ ᱞᱮᱠᱷᱟᱱ ᱟᱵᱚᱣᱟᱜ ᱜᱚᱴᱟ ᱢᱚᱱᱛᱮ, ᱛᱚ ᱟᱵᱚ ᱥᱟᱹᱨᱤᱜᱮ ᱡᱟᱭᱡᱩᱜᱽ ᱡᱤᱭᱚᱱ ᱵᱚᱱ ᱧᱟᱢᱟ᱾ ᱛᱮᱦᱮᱧ ᱵᱚᱱ ᱧᱮᱞ ᱞᱮᱠᱷᱟᱡ ᱫᱷᱟᱹᱨᱛᱤ ᱨᱮ ᱟᱹᱰᱤ ᱩᱛᱟᱹᱨ ᱦᱚᱲ ᱡᱟᱭᱡᱩᱜᱽ ᱡᱤᱭᱚᱱ ᱥᱮ ᱡᱤᱭᱚᱱ ᱚᱠᱟ ᱞᱮᱠᱟ ᱛᱮᱠᱚ ᱧᱟᱢᱟ, ᱚᱱᱟ ᱠᱚ ᱥᱮᱸᱫᱽᱨᱟᱭᱮᱫᱟ᱾ ᱱᱚᱣᱟ ᱫᱷᱟᱹᱨᱛᱤ ᱨᱮ ᱮᱠᱮᱱ ᱡᱟᱭᱜᱟ ᱛᱤᱱᱟᱹᱜ ᱡᱷᱟᱹᱞ ᱪᱚ ᱪᱟᱞᱟᱜ ᱠᱟᱱᱟ, ᱩᱱᱤ ᱡᱟᱛᱮ ᱥᱩᱠ ᱮ ᱧᱟᱢ ᱥᱮ ᱥᱟᱱᱛᱤ ᱧᱟᱢ᱾ ᱟᱨ ᱛᱮᱦᱮᱧ ᱵᱚᱱ ᱧᱮᱞ ᱞᱮᱠᱷᱟᱡ ᱟᱹᱰᱤ ᱩᱛᱟᱹᱨ ᱦᱚᱲ ᱚᱱᱠᱟᱱ ᱦᱚᱲ ᱢᱮᱱᱟᱜ ᱠᱚᱣᱟ, ᱛᱮᱦᱮᱧ ᱚᱠᱟᱴᱟᱜ ᱫᱚ ᱞᱟᱹᱴᱩ ᱞᱟᱹᱴᱩ ᱜᱟᱰᱟ ᱛᱮ ᱰᱟᱹᱵᱽᱨᱟᱹᱜ ᱠᱚ ᱪᱟᱞᱟᱜᱼᱟ, ᱟᱹᱵᱩᱜᱚᱜ ᱠᱚ ᱪᱟᱞᱟᱜᱼᱟ, ᱡᱟᱛᱮ ᱟᱠᱚᱣᱟᱜ ᱠᱟᱹᱭ ᱠᱚ ᱥᱟᱯᱷᱟᱜ ᱛᱟᱠᱚ᱾ ᱢᱮᱱᱠᱷᱟᱱ ᱛᱮᱦᱮᱧ ᱚᱱᱟ ᱠᱚ ᱛᱟᱞᱟ ᱨᱮᱦᱚᱸ ᱟᱹᱰᱤ ᱩᱛᱟᱹᱨ ᱨᱮᱸᱜᱮᱡ ᱦᱚᱲ ᱢᱮᱱᱟᱜ ᱠᱚᱣᱟ, ᱚᱠᱚᱭ ᱫᱚ ᱚᱱᱟ ᱡᱟᱭᱜᱟ ᱠᱚᱨᱮ ᱵᱟᱠᱚ ᱥᱮᱱ ᱫᱟᱲᱮᱭᱟᱜᱼᱟ᱾ ᱩᱱᱠᱩᱣᱟᱜ ᱚᱵᱚᱥᱛᱟ ᱫᱚ ᱪᱮᱫ ᱦᱩᱭᱩᱜᱼᱟ ᱛᱚᱵᱮ? ᱢᱮᱱᱠᱷᱟᱱ ᱤᱥᱥᱚᱨᱮ ᱢᱮᱱᱫᱟ, ᱥᱮ ᱤᱥᱥᱚᱨᱟᱜ ᱡᱤᱣᱮᱫ ᱠᱟᱛᱷᱟ ᱱᱚᱣᱟᱭ ᱢᱮᱱᱫᱟ, ᱚᱠᱚᱭ ᱡᱤᱥᱩ ᱨᱮᱠᱚ ᱯᱟᱹᱛᱭᱟᱹᱣ, ᱩᱱᱠᱩ ᱫᱚ ᱡᱟᱭᱡᱩᱜᱽ ᱡᱤᱭᱚᱱ ᱠᱚ ᱧᱟᱢᱟ ᱢᱮᱱ ᱠᱟᱛᱮ᱾ ᱛᱚ ᱱᱚᱣᱟ ᱜᱮ ᱟᱹᱰᱤ ᱢᱟᱨᱟᱝ ᱢᱤᱫᱴᱮᱡ ᱤᱥᱥᱚᱨᱟᱜ ᱫᱟᱭᱟ ᱟᱵᱚ ᱢᱟᱱᱣᱟ ᱠᱚ ᱞᱟᱹᱜᱤᱫ, ᱡᱮ ᱛᱮᱦᱮᱧ ᱤᱥᱨᱟᱭᱮᱞ ᱪᱮᱫ ᱞᱮᱠᱟ ᱜᱳᱞᱟᱢ ᱠᱚ ᱛᱟᱦᱮᱸ ᱠᱟᱱᱟ, ᱛᱮᱦᱮᱧ ᱟᱵᱚ ᱦᱚᱸ ᱠᱟᱹᱭ ᱨᱮᱱ ᱜᱳᱞᱟᱢ ᱵᱚᱱ ᱦᱩᱭ ᱠᱟᱱᱟ᱾ ᱛᱮᱦᱮᱧ ᱡᱩᱫᱤ ᱟᱵᱚ ᱡᱤᱥᱩ ᱢᱟᱹᱥᱤ ᱨᱮᱵᱚᱱ ᱯᱟᱹᱛᱭᱟᱹᱣ ᱞᱮᱱᱠᱷᱟᱱ, ᱚᱱᱟ ᱠᱟᱹᱭ ᱠᱷᱚᱱ ᱵᱚᱱ ᱩᱰᱩᱠ ᱦᱤᱡᱩᱜᱼᱟ ᱟᱨ ᱡᱟᱭᱡᱩᱜᱽ ᱡᱤᱭᱚᱱ ᱪᱟᱞᱟᱜ ᱰᱟᱦᱟᱨ ᱵᱚᱱ ᱞᱮᱵᱮᱫᱚᱜᱼᱟ ᱟᱨ ᱡᱟᱭᱡᱩᱜᱽ ᱡᱤᱭᱚᱱ ᱟᱵᱚ ᱵᱚᱱ ᱧᱟᱢᱟ᱾ ᱛᱚ ᱟᱹᱰᱤ ᱵᱟᱹᱲᱛᱤ ᱵᱟᱹᱧ ᱜᱟᱯᱟᱞ ᱢᱟᱨᱟᱣᱮᱫ ᱠᱟᱱᱟ, ᱟᱥᱟᱭᱮᱫ ᱠᱟᱹᱱᱟᱹᱧ ᱱᱚᱣᱟ ᱠᱟᱛᱷᱟ ᱯᱮ ᱵᱩᱡᱷᱟᱹᱣ ᱠᱮᱫᱟ᱾ ᱢᱟ ᱮᱱᱠᱷᱟᱱ ᱥᱟᱱᱟᱢ ᱠᱚ ᱟᱨ ᱢᱤᱫ ᱫᱚᱢ ᱡᱤᱥᱩ ᱢᱟᱹᱥᱤ ᱧᱩᱛᱩᱢ ᱛᱮ ᱡᱚᱦᱟᱨ᱾